ᱫᱤᱱᱟᱹᱢ ᱨᱮᱭᱟᱜ ᱠᱚᱡᱚᱝ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱥᱮᱛᱟᱜ ᱨᱮᱭᱟᱜ ᱥᱟᱢᱟᱝᱚᱜᱼᱟ᱾ ᱮ ᱡᱤᱥᱩ, ᱤᱧ ᱫᱚ ᱢᱟᱹᱨᱤᱭᱟᱹᱣᱟᱜ ᱟᱹᱰᱤ ᱱᱤᱨᱚᱞᱟ ᱚᱱᱛᱚᱨ ᱦᱚᱛᱮᱛᱮ ᱟᱢᱟᱜ ᱥᱚᱱᱚᱛ ᱚᱱᱛᱚᱨ ᱨᱮᱭᱟᱜ ᱥᱟᱱᱟᱢ ᱢᱚᱛᱞᱚᱵ ᱞᱟᱹᱜᱤᱫ ᱛᱤᱦᱤᱧ ᱫᱤᱱ ᱨᱮᱭᱟᱜ ᱡᱚᱛᱚ ᱠᱚᱭ, ᱠᱟᱹᱢᱤ ᱟᱨ ᱫᱩᱠ ᱥᱩᱠᱤᱧ ᱥᱟᱢᱟᱝ ᱟᱢ ᱠᱟᱱᱟ᱾ ᱚᱱᱟ ᱠᱚᱫᱚ ᱜᱚᱴᱟ ᱫᱷᱟᱹᱨᱛᱤ ᱨᱮ ᱥᱟᱢᱟᱝᱚᱜ ᱠᱟᱱ ᱢᱤᱥᱟᱹ ᱨᱮᱭᱟᱜ ᱥᱚᱱᱚᱛ ᱫᱟᱲᱮ ᱥᱟᱶᱛᱮ ᱤᱧᱟᱜ ᱟᱨ ᱫᱷᱟᱹᱨᱛᱤ ᱨᱮᱭᱟᱜ ᱠᱟᱹᱭ ᱠᱚ ᱨᱮᱭᱟᱜ ᱦᱟᱞᱟ ᱵᱟᱫᱞᱟ ᱧᱩᱛᱩᱢ ᱛᱮ ᱟᱨ ᱫᱷᱚᱨᱚᱢ ᱯᱟᱯᱟᱣᱟᱜ ᱱᱤᱭᱟᱹ ᱪᱟᱸᱫᱚ ᱨᱮᱭᱟᱜ ᱢᱚᱛᱞᱚᱵ ᱞᱟᱹᱜᱤᱫ ᱤᱧ ᱥᱟᱢᱟᱝ ᱟᱢ ᱠᱟᱱᱟ᱾ ᱥᱮ, ᱮ ᱤᱧᱨᱮᱱ ᱤᱥᱥᱚᱨ ᱵᱟᱵᱟ, ᱤᱧ ᱫᱚ ᱛᱤᱦᱤᱧ ᱫᱤᱱ ᱨᱮᱭᱟᱜ ᱡᱚᱛᱚ ᱠᱚᱭ, ᱦᱩᱫᱤᱥ, ᱨᱚᱲ, ᱠᱟᱹᱢᱤ ᱟᱨ ᱫᱩᱠ ᱥᱩᱠᱤᱧ ᱥᱟᱢᱟᱝ ᱟᱢ ᱠᱟᱱᱟ᱾ ᱱᱚᱣᱟ ᱠᱚ ᱡᱚᱛᱚ ᱫᱚ ᱤᱧᱟᱜ ᱟᱨ ᱫᱷᱟᱹᱨᱛᱤ ᱨᱮᱱ ᱡᱚᱛᱚ ᱠᱚᱣᱟᱜ ᱵᱷᱟᱹᱞᱟᱹᱭ ᱟᱨ ᱵᱟᱧᱪᱟᱣ ᱞᱟᱹᱜᱤᱫ ᱟᱢᱨᱮᱱ ᱦᱚᱯᱚᱱ ᱡᱤᱥᱩ ᱠᱷᱨᱤᱥᱴ ᱤᱭᱩᱠᱟᱨᱤᱥᱴ ᱨᱮᱭᱟᱜ ᱫᱟᱲᱮ ᱥᱟᱶᱛᱮ ᱟᱛᱟᱝ ᱢᱮ᱾ ᱥᱚᱱᱚᱛ ᱟᱛᱢᱟ ᱫᱚ ᱡᱤᱥᱩᱭᱮ ᱟᱹᱭᱩᱨ ᱠᱮᱫᱮ ᱞᱮᱠᱟ ᱛᱤᱦᱤᱧ ᱤᱧᱮ ᱟᱹᱭᱩᱨᱤᱧ ᱢᱟ ᱟᱨᱮ ᱜᱚᱲᱚ ᱤᱫᱤᱭᱤᱧ ᱢᱟ, ᱡᱮᱢᱚᱱ ᱟᱢᱟᱜ ᱫᱩᱞᱟᱹᱲ ᱨᱮᱭᱟᱜ ᱜᱚᱦᱟᱧ ᱮᱢ ᱫᱟᱲᱮᱭᱟᱜ᱾ ᱤᱧ ᱫᱚ ᱟᱥᱚᱠᱟᱭᱛᱮ ᱫᱷᱚᱨᱚᱢ ᱯᱟᱯᱟᱣᱟᱜ ᱱᱤᱭᱟᱹ ᱢᱟᱹᱦᱱᱟᱹ ᱨᱮᱭᱟᱜ ᱢᱚᱛᱞᱚᱵ ᱞᱟᱹᱜᱤᱫ ᱯᱨᱚᱵᱷᱩ ᱡᱤᱥᱩ ᱨᱮᱱ ᱜᱚᱜᱚ ᱟᱨ ᱠᱟᱹᱞᱤᱥᱤ ᱨᱮᱱ ᱜᱚᱜᱚ ᱥᱚᱸᱜᱮᱧ ᱠᱚᱭᱮᱫᱟ᱾ ᱥᱮᱛᱟᱜ ᱠᱚᱭᱡᱚᱝ᱾ ᱮ ᱤᱧᱨᱮᱱ ᱤᱥᱥᱚᱨ, ᱤᱧ ᱫᱚᱧ ᱯᱟᱹᱛᱭᱟᱹᱣ ᱠᱟᱱᱟ, ᱟᱢ ᱫᱚ ᱱᱚᱰᱮ ᱢᱮᱱᱟᱢᱟ᱾ ᱤᱧ ᱫᱚ ᱜᱚᱴᱟ ᱚᱱᱛᱚᱨ ᱛᱮᱧ ᱫᱩᱞᱟᱹᱲᱮᱫ ᱢᱮ ᱠᱟᱱᱟ ᱟᱨᱤᱧ ᱥᱮᱣᱟᱢ ᱠᱟᱱᱟ᱾ ᱟᱢ ᱫᱚ ᱵᱟᱹᱱᱩᱜ ᱠᱷᱚᱱᱮᱢ ᱥᱤᱨᱡᱟᱹᱣ ᱟᱠᱟᱫᱤᱧᱟ᱾ ᱟᱢᱨᱮᱱ ᱦᱚᱯᱚᱱᱟᱜ ᱜᱩᱡᱩᱜ ᱛᱮᱢ ᱵᱟᱧᱪᱟᱣ ᱟᱠᱟᱫᱤᱧᱟ᱾ ᱟᱢᱨᱮᱱ ᱥᱚᱱᱚᱛ ᱟᱛᱢᱟᱣᱟᱜ ᱥᱟᱹᱦᱟᱹᱭ ᱛᱮᱢ ᱯᱮᱨᱮᱡ ᱟᱠᱟᱫᱤᱧᱟ᱾ ᱟᱢ ᱫᱚ ᱱᱚᱣᱟ ᱧᱤᱫᱟᱹᱢ ᱫᱚᱦᱚ ᱟᱸᱜᱟ ᱠᱤᱫᱤᱧᱟ ᱟᱨ ᱱᱚᱣᱟ ᱱᱟᱣᱟ ᱫᱤᱱᱮᱢ ᱮᱢᱟᱫᱤᱧᱟ᱾ ᱤᱧ ᱫᱚ ᱟᱢᱮᱢ ᱮᱢᱟ ᱠᱟᱣᱫᱤᱧ ᱟᱨ ᱡᱚᱛᱚ ᱮᱴᱟᱜ ᱵᱷᱟᱹᱞᱟᱹᱭ ᱤᱭᱟᱹᱛᱮ ᱟᱹᱰᱤ ᱛᱮᱫ ᱤᱧ ᱥᱟᱨᱦᱟᱣᱮᱫ ᱢᱮᱭᱟ᱾ ᱮ ᱤᱧᱨᱮᱱ ᱤᱥᱥᱚᱨ, ᱤᱧ ᱫᱚ ᱱᱤᱛᱚᱜ ᱤᱧᱤᱧ ᱮᱦᱚᱵᱮᱫ ᱠᱟᱱ ᱥᱤᱧ ᱤᱧ ᱡᱤᱢᱟᱹᱣᱟᱢ ᱠᱟᱱᱟ᱾ ᱱᱚᱣᱟ ᱥᱚᱱᱚᱛ ᱛᱮ ᱠᱷᱮᱢᱟᱣ ᱞᱟᱹᱜᱤᱫ ᱥᱟᱹᱦᱟᱹᱭᱟᱹᱧ ᱢᱮ, ᱡᱮᱢᱚᱱ ᱤᱧᱟᱜ ᱡᱚᱛᱚ ᱠᱟᱹᱢᱤ ᱤᱧᱨᱮᱱ ᱯᱨᱚᱵᱷᱩ ᱵᱟᱵᱟᱧᱪᱟᱣᱤᱡ ᱡᱤᱥᱩ ᱠᱷᱨᱤᱥᱴᱟᱜ ᱠᱟᱹᱢᱤ ᱥᱟᱶᱨᱮᱧ ᱯᱩᱨᱟᱹᱣ᱾ ᱟᱨ ᱛᱤᱦᱤᱧ ᱤᱧᱟᱜ ᱵᱮᱣᱦᱟᱨ ᱛᱮ ᱯᱩᱱ ᱨᱮᱭᱟᱜ ᱠᱟᱹᱢᱤ ᱛᱩᱞᱩᱡ ᱢᱤᱫ ᱟᱠᱟᱱ ᱡᱚᱛᱚ ᱥᱟᱹᱡᱟᱹᱭ ᱢᱮᱴᱟᱣᱤᱧ ᱧᱟᱢ᱾ ᱮ ᱟᱹᱰᱤ ᱫᱟᱭᱟ ᱥᱤᱥᱤᱨᱡᱟᱹᱣᱤᱡ, ᱤᱧ ᱫᱚ ᱛᱤᱦᱤᱧ ᱤᱧᱟᱜ ᱡᱚᱛᱚ ᱦᱩᱫᱤᱥ, ᱠᱟᱛᱷᱟ ᱟᱨ ᱠᱟᱹᱢᱤ ᱤᱧ ᱨᱮᱱ ᱯᱨᱚᱵᱷᱩ ᱟᱨ ᱵᱟᱵᱟᱧᱪᱟᱣᱤᱡ ᱡᱤᱥᱩ ᱠᱷᱨᱤᱥᱴᱟᱜ ᱵᱤᱱ ᱢᱩᱪᱟᱹᱫ ᱦᱩᱱ ᱥᱟᱶᱛᱮ ᱟᱢ ᱴᱷᱮᱱᱤᱧ ᱡᱤᱢᱟᱹᱭᱮᱫ ᱠᱟᱱᱟ᱾ ᱤᱧ ᱫᱚ ᱟᱹᱰᱤ ᱟᱸᱴ ᱛᱮ ᱢᱚᱱᱮᱧ ᱩᱨᱤᱡ ᱮᱫ ᱠᱟᱱᱟ᱾ ᱟᱢᱟᱜ ᱥᱚᱱᱚᱛ ᱥᱟᱹᱦᱟᱹᱭ ᱨᱮᱭᱟᱜ ᱜᱚᱲᱚ ᱛᱮ ᱛᱤᱦᱤᱧ ᱡᱚᱛᱚ ᱠᱟᱹᱭ ᱠᱷᱚᱱ ᱥᱟᱹᱦᱟᱹᱲ ᱨᱮᱧ ᱛᱟᱦᱮᱱᱟ᱾ ᱟᱥᱚᱠᱟᱭᱛᱮ ᱚᱱᱟ ᱠᱚ ᱠᱟᱹᱭ ᱠᱷᱚᱱ ᱚᱠᱟ ᱠᱚ ᱨᱮᱭᱟᱜ ᱦᱮᱣᱟ ᱢᱮᱱᱟᱜ ᱛᱤᱧᱟᱹ᱾ ᱮ ᱤᱧ ᱨᱮᱱ ᱵᱟᱵᱟᱧᱪᱟᱣᱤᱡ, ᱤᱧ ᱫᱚ ᱟᱢᱟᱜ ᱥᱚᱱᱚᱛ ᱦᱟᱨᱠᱮᱛ ᱥᱟᱶ ᱟᱨ ᱜᱩᱡᱩᱜ ᱥᱮᱡ ᱛᱮ ᱱᱤᱫᱷᱟᱹᱱ ᱢᱚᱱ ᱛᱮᱧ ᱠᱚᱠᱚᱭ ᱠᱟᱱᱟ, ᱟᱨ ᱟᱢ ᱨᱮᱱ ᱵᱮᱫᱟᱠ ᱰᱟᱺᱜᱩᱣᱟᱹ ᱮᱸᱜᱟᱢᱟᱜ ᱯᱩᱱ ᱟᱨ ᱨᱚᱲ ᱥᱚᱦᱚᱫ ᱛᱮ ᱤᱧᱟᱜ ᱱᱚᱣᱟ ᱢᱮᱱ ᱡᱚᱝᱟᱜ ᱯᱩᱨᱟᱹᱣ ᱞᱟᱹᱜᱤᱫ ᱫᱟᱲᱮ ᱚᱪᱚᱧ ᱢᱮ᱾ ᱡᱤᱥᱩ, ᱢᱟᱨᱤᱭᱟᱹ ᱟᱨ ᱡᱳᱥᱮᱯ, ᱵᱷᱳᱨᱟᱹᱧ ᱯᱮ᱾ ᱟᱨ ᱚᱠᱚᱭ ᱞᱟᱹᱜᱤᱫ ᱰᱷᱮᱨ ᱠᱟᱭᱛᱮᱧ ᱠᱚᱠᱚᱭ ᱤᱧ ᱢᱮᱱ ᱡᱚᱝ ᱠᱟᱱᱟ, ᱩᱱᱠᱩ ᱦᱚᱸ ᱵᱷᱳᱨ ᱟᱠᱚ ᱯᱮ᱾ ᱟᱢᱮᱱ᱾ ᱯᱨᱚᱵᱷᱩᱣᱟᱜ ᱠᱚᱭ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮ ᱚᱛ ᱨᱮᱦᱚᱸ ᱚᱱᱠᱟ ᱯᱩᱨᱟᱹᱜ ᱢᱟ᱾ ᱟᱞᱮᱭᱟᱜ ᱫᱤᱱᱮᱢ ᱡᱚᱢᱟᱜ ᱫᱮ ᱛᱮᱦᱮᱧ ᱮᱢᱟᱞᱮᱢ, ᱟᱨ ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱪᱮᱫ ᱞᱮᱠᱟ ᱟᱞᱮᱭᱟᱜ ᱠᱟᱹᱭ ᱟᱠᱟᱫ ᱠᱚᱞᱮ ᱤᱠᱟᱹ ᱠᱟᱠᱚ ᱠᱟᱱᱟ᱾ ᱟᱨ ᱵᱤᱰᱟᱹᱣ ᱨᱮ ᱟᱞᱚᱢ ᱟᱫᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ᱾ ᱟᱢᱮᱱ᱾ ᱫᱩᱛᱟᱜ ᱡᱚᱦᱟᱨ᱾ ᱡᱚᱦᱟᱨ ᱮ ᱢᱟᱨᱤᱭᱟᱹ, ᱥᱟᱹᱦᱟᱹᱭ ᱛᱮᱢ ᱯᱮᱨᱮᱡ ᱟᱠᱟᱱᱟ, ᱯᱨᱚᱵᱷᱩ ᱟᱢ ᱥᱟᱶᱛᱮ ᱢᱮᱱᱟᱭᱟ᱾ ᱢᱟᱹᱭᱡᱤᱣᱤ ᱠᱚ ᱢᱩᱫᱽ ᱨᱮᱫᱚ ᱟᱢ ᱜᱮᱢ ᱵᱷᱚᱨᱟᱱᱟ, ᱟᱨᱮ ᱵᱷᱚᱨᱟᱱ ᱜᱮᱭᱟ ᱟᱢᱟᱜ ᱠᱩᱠᱷᱤ ᱨᱮ ᱡᱚ ᱡᱤᱥᱩ᱾ ᱮ ᱥᱚᱱᱚᱛ ᱢᱟᱨᱤᱭᱟᱹ, ᱤᱥᱥᱚᱨ ᱮᱸᱜᱟᱛ, ᱟᱞᱮ ᱠᱟᱹᱭ ᱦᱚᱲ ᱠᱚ ᱞᱟᱹᱜᱤᱫ ᱠᱚᱭ ᱢᱮ, ᱱᱤᱛᱚᱜ ᱟᱨ ᱟᱞᱮᱭᱟᱜ ᱜᱩᱡᱩᱜ ᱡᱚᱠᱷᱮᱡ᱾ ᱟᱢᱮᱱ᱾ ᱤᱥᱥᱚᱨᱟᱜ ᱥᱟᱨᱦᱟᱣ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱢᱚᱦᱤᱢᱟ ᱦᱩᱭᱩᱜ ᱢᱟ, ᱪᱮᱫ ᱞᱮᱠᱟ ᱮᱛᱚᱦᱚᱵ ᱨᱮ ᱛᱟᱦᱮᱸ ᱠᱟᱱᱟ, ᱱᱤᱛ ᱦᱚᱸ ᱦᱩᱭᱩᱜ ᱠᱟᱱᱟ, ᱟᱨ ᱡᱟᱭᱡᱩᱜᱽ ᱥᱤᱧ ᱥᱟᱹᱴᱩᱜ ᱛᱟᱦᱮᱱᱟ᱾ ᱟᱢᱮᱱ᱾ ᱯᱨᱮᱨᱤᱛ ᱠᱚᱣᱟᱜ ᱯᱟᱹᱛᱭᱟᱹᱣ ᱠᱟᱛᱷᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ ᱥᱟᱱᱟᱢ ᱫᱟᱲᱮᱭᱟᱱ ᱤᱥᱥᱚᱨ ᱵᱟᱵᱟ ᱟᱨ ᱩᱱᱤ ᱨᱮᱱ ᱮᱠᱟ ᱯᱩᱛ ᱦᱚᱯᱚᱱ ᱟᱵᱚᱨᱮᱱ ᱯᱨᱚᱵᱷᱩ ᱡᱤᱥᱩ ᱠᱷᱨᱤᱥᱴ ᱨᱮᱧ ᱯᱟᱹᱛᱭᱟᱹᱣ ᱠᱟᱱᱟ᱾ ᱚᱱᱮ ᱩᱱᱤ ᱥᱚᱱᱚᱛ ᱟᱛᱢᱟ ᱛᱮᱭ ᱜᱟᱲᱦᱟᱣ ᱞᱮᱱ ᱟᱨ ᱰᱟᱺᱜᱩᱣᱟᱹ ᱢᱚᱨᱤᱭᱚᱢ ᱠᱷᱚᱱᱮ ᱡᱟᱱᱟᱢ ᱞᱮᱱ᱾ ᱯᱚᱱᱛᱩᱥ ᱯᱤᱞᱟᱛᱩᱥ ᱡᱚᱠᱷᱮᱡ ᱫᱩᱠ ᱮ ᱥᱟᱦᱟᱣ ᱞᱮᱫ, ᱠᱩᱨᱩᱥ ᱚᱪᱚ ᱞᱮᱱ, ᱜᱚᱡ ᱞᱮᱱ ᱟᱨ ᱮ ᱛᱚᱯᱟ ᱚᱪᱚ ᱞᱮᱱ᱾ ᱯᱟᱛᱟᱞ ᱯᱩᱨᱤ ᱛᱮᱭ ᱟᱬᱜᱚ ᱞᱮᱱ ᱟᱨ ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱵᱮᱨᱮᱫ ᱨᱩᱣᱟᱹᱲᱮᱱ᱾ ᱥᱮᱨᱢᱟ ᱛᱮ ᱨᱟᱠᱟᱵ ᱮᱱ ᱟᱨ ᱥᱟᱱᱟᱢ ᱫᱟᱲᱮᱭᱟᱱ ᱤᱥᱥᱚᱨ ᱵᱟᱵᱟ ᱮᱛᱚᱢ ᱥᱮᱫ ᱨᱮ ᱫᱩᱲᱩᱵ ᱟᱠᱟᱱ᱾ ᱚᱸᱰᱮ ᱠᱷᱚᱱ ᱡᱤᱣᱤᱫ ᱟᱨ ᱜᱚᱡ ᱠᱚᱣᱟᱜ ᱵᱤᱪᱟᱹᱨ ᱞᱟᱹᱜᱤᱫ ᱮ ᱨᱩᱣᱟᱹᱲ ᱦᱤᱡᱩᱜᱼᱟ᱾ ᱥᱚᱱᱚᱛ ᱟᱛᱢᱟ, ᱥᱚᱱᱚᱛ ᱠᱟᱛᱷᱚᱞᱤᱠ ᱜᱤᱨᱡᱟᱹ, ᱥᱚᱱᱚᱛ ᱦᱚᱲ ᱠᱚᱣᱟᱜ ᱚᱱᱥᱚᱱ, ᱠᱟᱹᱭ ᱤᱠᱟᱹ, ᱦᱚᱲᱢᱚ ᱵᱮᱨᱮᱫ ᱨᱩᱣᱟᱹᱲᱚᱜ ᱟᱨ ᱡᱟᱭᱡᱩᱜᱽ ᱡᱤᱭᱚᱱ ᱨᱮᱧ ᱯᱟᱹᱛᱭᱟᱹᱣ ᱠᱟᱱᱟ᱾ ᱟᱢᱮᱱ᱾ ᱯᱟᱹᱛᱭᱟᱹᱣ ᱠᱚᱭ ᱡᱚᱝ᱾ ᱮ ᱤᱧ ᱨᱮᱱ ᱤᱥᱥᱚᱨ, ᱟᱢ ᱫᱚ ᱚᱠᱟ ᱠᱚ ᱠᱟᱛᱷᱟᱢ ᱥᱚᱫᱚᱨ ᱠᱟᱫᱟ ᱟᱨ ᱠᱟᱛᱷᱚᱞᱤᱠ ᱜᱤᱨᱡᱟᱹ ᱦᱚᱛᱮᱛᱮ ᱯᱟᱹᱛᱭᱟᱹᱣ ᱞᱟᱹᱜᱤᱫ ᱛᱮᱢ ᱪᱮᱫ ᱟᱞᱮ ᱠᱟᱱᱟ, ᱚᱱᱟ ᱠᱚ ᱥᱟᱱᱟᱢ ᱠᱟᱛᱷᱟ ᱟᱹᱰᱤ ᱠᱟᱡᱟᱠ ᱛᱮᱧ ᱯᱟᱹᱛᱭᱟᱹᱜ ᱠᱟᱱᱟ᱾ ᱮᱱᱛᱮ ᱟᱢ ᱜᱮ ᱥᱟᱹᱨᱤ ᱩᱛᱟᱹᱨᱤᱡ, ᱵᱟᱢ ᱮᱲᱮ ᱞᱮᱭᱟ ᱟᱨ ᱵᱟᱢ ᱮᱲᱮ ᱚᱪᱚᱜᱼᱟ᱾ ᱱᱚᱣᱟ ᱞᱮᱠᱟᱱ ᱯᱟᱹᱛᱭᱟᱹᱣ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱵᱷᱚᱨᱥᱟ ᱠᱚᱭ ᱡᱚᱝ᱾ ᱮ ᱤᱧ ᱨᱮᱱ ᱤᱥᱥᱚᱨ, ᱤᱧ ᱫᱚ ᱫᱤᱲᱦᱚ ᱢᱚᱱ ᱛᱮᱧ ᱵᱷᱚᱨᱥᱟᱜ ᱠᱟᱱᱟ᱾ ᱡᱤᱥᱩ ᱠᱷᱨᱤᱥᱴᱟᱜ ᱯᱩᱱ ᱠᱚᱛᱮ ᱤᱧᱟᱜ ᱠᱟᱹᱭ ᱤᱠᱟᱹ ᱟᱨ ᱱᱚᱣᱟ ᱯᱩᱨᱤ ᱨᱮ ᱞᱮᱠ ᱞᱮᱠᱟᱛᱮᱧ ᱥᱮᱣᱟᱣᱟᱢᱟ ᱢᱮᱱᱛᱮ ᱥᱟᱹᱦᱟᱹᱭ, ᱟᱨ ᱦᱟᱱᱟ ᱯᱩᱨᱤ ᱨᱮ ᱡᱟᱭᱡᱩᱜᱽ ᱥᱩᱠᱤᱧ ᱧᱟᱢᱟ᱾ ᱮᱱᱛᱮ ᱟᱢ ᱫᱚ ᱵᱤᱱ ᱢᱩᱪᱟᱹᱫ ᱫᱟᱭᱟᱣᱟᱱᱤᱡ ᱟᱨ ᱥᱟᱱᱟᱢ ᱫᱟᱲᱮᱭᱟᱱᱤᱡ ᱠᱟᱱᱟᱢ, ᱟᱨ ᱟᱢᱟᱜ ᱜᱚᱜ ᱟᱜ ᱠᱚᱢ ᱯᱩᱨᱟᱹᱣ ᱮᱫᱟ᱾ ᱱᱚᱣᱟ ᱞᱮᱠᱟᱱ ᱵᱷᱚᱨᱥᱟ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱫᱩᱞᱟᱹᱲ ᱠᱚᱭ ᱡᱚᱝ᱾ ᱮ ᱤᱧ ᱨᱮᱱ ᱤᱥᱥᱚᱨ, ᱤᱧ ᱫᱚ ᱜᱚᱴᱟ ᱚᱱᱛᱚᱨ ᱟᱨ ᱢᱤᱫ ᱢᱚᱱ ᱛᱮ ᱟᱨ ᱥᱟᱱᱟᱢᱟᱜ ᱠᱷᱚᱱ ᱟᱨ ᱛᱮᱫ ᱜᱮᱧ ᱫᱩᱞᱟᱹᱲᱮᱫ ᱢᱮ ᱠᱟᱱᱟ᱾ ᱮᱱᱛᱮ ᱟᱢ ᱫᱚ ᱵᱤᱱ ᱢᱩᱪᱟᱹᱫ ᱵᱷᱟᱜᱮ ᱟᱨ ᱜᱩᱱ ᱟᱹᱱᱤᱡ ᱠᱟᱱᱟᱢ, ᱟᱨ ᱟᱢᱟᱜ ᱫᱩᱞᱟᱹᱲ ᱠᱟᱨᱚᱱ ᱛᱮ ᱟᱰᱮᱯᱟᱥᱮ ᱨᱮᱱ ᱠᱚ ᱟᱯᱱᱟᱨ ᱞᱮᱠᱟᱧ ᱫᱩᱞᱟᱹᱲᱮᱫ ᱠᱚᱣᱟ᱾ ᱱᱚᱣᱟ ᱞᱮᱠᱟᱱ ᱫᱩᱞᱟᱹᱲ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱜᱟᱥᱛᱟᱣ ᱠᱚᱭ ᱡᱚᱝ᱾ ᱮ ᱤᱧ ᱨᱮᱱ ᱤᱥᱥᱚᱨ, ᱟᱢᱤᱧ ᱵᱮᱢᱟᱱᱚᱛ ᱠᱮᱫ ᱢᱮᱛᱮᱧ ᱠᱟᱥᱛᱟᱣ ᱠᱟᱱᱟ᱾ ᱤᱧᱟᱜ ᱡᱚᱛᱚ ᱠᱟᱹᱭᱤᱧ ᱦᱤᱨᱠᱷᱟᱹᱣᱟᱜ ᱠᱟᱱᱟ᱾ ᱮᱱᱛᱮᱧ ᱠᱟᱹᱭ ᱠᱮᱫ ᱛᱮ ᱟᱢᱟᱜ ᱵᱤᱱ ᱢᱩᱪᱟᱹᱫ ᱵᱷᱟᱹᱞᱟᱹᱭᱤᱧ ᱱᱟᱨᱟᱡᱽ ᱦᱚᱪᱚ ᱟᱠᱟᱫ ᱛᱟᱢᱟ᱾ ᱟᱨ ᱥᱮᱨᱢᱟ ᱥᱩᱠ ᱟᱫ ᱠᱟᱛᱮ ᱱᱚᱨᱚᱠ ᱠᱷᱚᱱ ᱨᱮ ᱠᱷᱟᱫᱽᱞᱮ ᱚᱪᱚᱜ ᱞᱮᱠ ᱤᱧ ᱦᱩᱭ ᱠᱟᱱᱟ᱾ ᱱᱤᱛᱚᱜ ᱢᱚᱱᱮᱧ ᱩᱨᱤᱡ ᱮᱫ ᱠᱟᱱᱟ, ᱟᱢᱟᱜ ᱥᱚᱱᱚᱛ ᱥᱟᱹᱦᱟᱹᱭ ᱛᱮ ᱛᱤᱥ ᱦᱚᱸ ᱵᱟᱹᱧ ᱵᱮᱢᱟᱱᱚᱛ ᱢᱮᱭᱟ ᱟᱨ ᱠᱟᱹᱭ ᱨᱮᱭᱟᱜ ᱢᱩᱦᱤᱢ ᱠᱚᱧ ᱮᱨᱮᱲᱟ᱾ ᱠᱷᱟᱴᱚ ᱠᱟᱥᱛᱟᱣ ᱠᱚᱭ ᱡᱚᱝ᱾ ᱮ ᱤᱧ ᱨᱮᱱ ᱤᱥᱥᱚᱨ, ᱟᱢ ᱫᱚ ᱥᱟᱱᱟᱢ ᱠᱷᱚᱱ ᱥᱚᱨᱚᱥ ᱟᱨ ᱵᱷᱟᱹᱜᱤ ᱩᱛᱟᱹᱨᱤᱡ ᱠᱟᱱᱟᱢ᱾ ᱤᱧ ᱫᱚ ᱟᱹᱰᱤ ᱛᱮᱫ ᱜᱤᱧ ᱠᱟᱹᱭ ᱟᱠᱟᱫᱟ᱾ ᱱᱤᱛᱚᱜ ᱚᱱᱟ ᱤᱭᱟᱹᱛᱮ ᱤᱧᱟᱹᱜ ᱥᱟᱱᱟᱢ ᱠᱟᱹᱭᱤᱧ ᱦᱤᱨᱠᱷᱟᱹᱣᱟᱜ ᱠᱟᱱᱟ ᱟᱨ ᱚᱱᱟ ᱠᱚᱧ ᱫᱮᱭᱟ ᱜᱤᱰᱤᱭᱮᱫ ᱠᱟᱱᱟ᱾ ᱮ ᱡᱤᱥᱩ, ᱫᱟᱭᱟᱣᱟᱹᱧ ᱢᱮ᱾ ᱮ ᱡᱤᱥᱩ, ᱤᱠᱟᱹ ᱠᱟᱹᱧ ᱢᱮ᱾ ᱡᱚᱦᱟᱨ ᱮ ᱨᱟᱱᱤ, ᱡᱚᱦᱟᱨ ᱮ ᱨᱟᱱᱤ, ᱫᱟᱭᱟ ᱨᱮᱱ ᱮᱸᱜᱟᱛ, ᱟᱞᱮᱭᱟᱜ ᱡᱤᱭᱚᱱ ᱦᱮᱲᱮᱢᱟᱜ ᱟᱨ ᱵᱷᱚᱨᱥᱟ ᱡᱚᱦᱟᱨ᱾ ᱟᱞᱮ ᱫᱚ ᱦᱟᱣᱟ ᱨᱮᱱ ᱵᱤᱫᱮᱥᱤ ᱦᱚᱯᱚᱱ ᱠᱚ, ᱟᱢ ᱜᱮᱞᱮ ᱨᱟᱜ ᱟᱢ ᱠᱟᱱᱟ᱾ ᱱᱚᱣᱟ ᱢᱮᱫ ᱫᱟᱜ ᱨᱮᱭᱟᱜ ᱰᱷᱤᱯ ᱨᱮ ᱢᱮᱫ ᱫᱟᱜ ᱵᱤᱨᱤᱧ ᱵᱤᱨᱤᱧᱚᱜ ᱠᱟᱱ ᱟᱨ ᱨᱟᱜ ᱨᱟᱜ ᱛᱮ ᱟᱢ ᱴᱷᱮᱱ ᱞᱮ ᱦᱟᱭ ᱦᱟᱭᱚᱜ ᱠᱟᱱᱟ᱾ ᱟᱫᱚ ᱮ ᱟᱞᱮᱨᱮᱱ ᱨᱚᱲ ᱥᱚᱦᱚᱫᱤᱡ, ᱟᱢᱟᱜ ᱚᱱᱟ ᱫᱟᱭᱟᱠᱤᱱ ᱢᱮᱫ ᱛᱮ ᱟᱞᱮ ᱥᱮᱫ ᱵᱮᱸᱜᱮᱫ ᱢᱮ᱾ ᱟᱨ ᱛᱤᱱᱨᱮ ᱟᱞᱮ ᱫᱚ ᱱᱚᱣᱟ ᱵᱤᱫᱮᱥ ᱠᱷᱚᱱ ᱞᱮ ᱩᱰᱩᱠᱚᱜᱼᱟ, ᱟᱢᱟᱜ ᱠᱩᱠᱷᱤ ᱨᱮᱭᱟᱜ ᱵᱷᱚᱨᱟᱱ ᱡᱚ ᱡᱤᱥᱩ ᱩᱫᱩᱜ ᱟᱞᱮ ᱢᱮ᱾ ᱮ ᱫᱟᱭᱟᱣᱟᱱ, ᱮ ᱫᱩᱠᱞᱟᱹᱲᱤ, ᱮ ᱦᱮᱲᱮᱢ ᱰᱟᱺᱜᱩᱣᱟᱹ ᱢᱟᱹᱨᱤᱭᱟᱹ᱾ ᱱᱟᱯᱟᱭ ᱧᱟᱢ ᱞᱟᱹᱜᱤᱫ ᱠᱚᱭ᱾ ᱮ ᱤᱧ ᱨᱮᱱ ᱨᱟᱹᱱᱤ, ᱮ ᱤᱧ ᱨᱮᱱ ᱮᱸᱜᱟᱹᱧ, ᱤᱧ ᱫᱚ ᱤᱧ ᱛᱮᱜᱮ ᱟᱢ ᱴᱷᱮᱱᱤᱧ ᱥᱟᱢᱟᱝᱚᱜ ᱠᱟᱱᱟ ᱟᱨ ᱤᱧᱟᱹᱜ ᱫᱩᱞᱟᱹᱲ ᱟᱢ ᱩᱫᱩᱜ ᱟᱢ ᱞᱟᱹᱜᱤᱫ ᱤᱧ ᱫᱚ ᱤᱧᱟᱹᱜ ᱢᱮᱫ, ᱞᱩᱛᱩᱨ, ᱢᱚᱪᱟ, ᱚᱱᱛᱚᱨ ᱟᱨ ᱥᱟᱱᱟᱢᱟᱜ ᱜᱮ ᱟᱢᱟᱜ ᱛᱤᱨᱮᱧ ᱡᱤᱢᱟᱹᱭᱮᱫ ᱠᱟᱱᱟ᱾ ᱮᱱᱛᱮ ᱤᱧ ᱫᱚ ᱟᱢᱨᱮᱱ ᱠᱟᱱ ᱜᱤᱭᱟᱹᱧ᱾ ᱮ ᱵᱷᱟᱹᱜᱤ ᱮᱸᱜᱟᱹᱧ, ᱟᱢᱟᱜ ᱡᱤᱱᱤᱥ ᱟᱨ ᱫᱷᱚᱱ ᱫᱟᱹᱣᱞᱟᱹᱛ ᱞᱮᱠᱟ ᱡᱚᱜᱟᱲᱤᱧ ᱢᱮ ᱟᱨ ᱦᱮᱯᱟᱡᱚᱛᱮᱧ ᱢᱮ᱾ ᱟᱢᱮᱱ᱾ ᱦᱚᱨᱦᱚᱭᱤᱡ ᱫᱩᱛ ᱴᱷᱮᱱ ᱠᱚᱭ᱾ ᱮ ᱤᱥᱥᱚᱨ ᱨᱮᱱ ᱫᱩᱛ, ᱚᱱᱮ ᱤᱧ ᱨᱮᱱ ᱦᱚᱨᱦᱚᱭ ᱮᱢ ᱱᱤᱛ ᱟᱠᱟᱱ, ᱤᱧ ᱫᱚ ᱟᱢᱟᱜ ᱛᱤᱨᱮᱧ ᱡᱤᱢᱟᱹ ᱚᱪᱚᱜ ᱠᱟᱱᱛᱮ, ᱫᱮ ᱢᱟᱨᱥᱟᱞᱟᱹᱧ ᱢᱮ, ᱦᱚᱨᱦᱚᱭᱤᱧ ᱢᱮ ᱟᱨ ᱥᱚᱡᱷᱮ ᱦᱚᱨᱛᱮ ᱟᱹᱭᱩᱨᱤᱧ ᱢᱮ᱾ ᱟᱢᱮᱱ᱾ ᱟᱯᱱᱟᱨ ᱨᱮᱱ ᱫᱚᱫᱚᱤᱡ ᱥᱚᱱᱚᱛ ᱴᱷᱮᱱ ᱠᱚᱭ᱾ ᱮ ᱢᱟᱨᱟᱝ ᱥᱚᱱᱚᱛ, ᱵᱟᱯᱛᱤᱥᱢᱟ ᱡᱚᱠᱷᱮᱡ ᱟᱢᱟᱜ ᱧᱩᱛᱩᱢᱤᱧ ᱦᱟᱛᱟᱣ ᱟᱠᱟᱫᱟ᱾ ᱱᱚᱣᱟ ᱫᱚ ᱤᱧ ᱞᱟᱹᱜᱤᱫ ᱢᱟᱱᱚᱛ ᱨᱮᱭᱟᱜ ᱠᱟᱛᱷᱟ ᱠᱟᱱᱟ᱾ ᱟᱢ ᱫᱚ ᱤᱧ ᱡᱚᱜᱟᱲᱤᱧ ᱢᱮ, ᱤᱧ ᱞᱟᱹᱜᱤᱫ ᱠᱚᱭ ᱢᱮ, ᱡᱮᱢᱚᱱ ᱤᱧ ᱫᱚ ᱱᱚᱣᱟ ᱫᱷᱟᱹᱨᱛᱤ ᱨᱮ ᱟᱢ ᱞᱮᱠᱟ ᱤᱥᱥᱚᱨᱤᱧ ᱥᱮᱣᱟᱣᱟᱭ ᱟᱨ ᱱᱚᱝᱠᱟᱛᱮ ᱥᱮᱨᱢᱟ ᱨᱮ ᱟᱢ ᱥᱟᱶᱛᱮ ᱡᱟᱭᱡᱩᱜᱽ ᱦᱟᱹᱵᱤᱡ ᱤᱧ ᱥᱟᱨᱦᱟᱣ ᱫᱟᱲᱮᱭᱟᱭ᱾ ᱟᱢᱮᱱ᱾ ᱫᱮᱵᱚᱱ ᱠᱚᱭᱟ᱾ ᱮ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ, ᱟᱢᱟᱜ ᱥᱟᱹᱦᱟᱹᱭ ᱚᱱᱛᱚᱨ ᱨᱮ ᱫᱩᱞ ᱟᱞᱮ ᱢᱮ, ᱡᱮᱢᱚᱱ ᱫᱩᱛᱟᱜ ᱥᱚᱢᱵᱟᱫ ᱛᱮ ᱟᱢᱨᱮᱱ ᱦᱚᱯᱚᱱ ᱡᱤᱥᱩ ᱠᱷᱨᱤᱥᱴᱮ ᱢᱟᱱᱣᱟ ᱞᱮᱱ ᱨᱮᱭᱟᱜ ᱮᱢ ᱵᱟᱰᱟᱭ ᱦᱚᱪᱚ ᱠᱮᱫ ᱞᱮᱛᱮ, ᱤᱱᱤ ᱠᱷᱨᱤᱥᱴᱟᱜ ᱫᱩᱠ ᱥᱟᱥᱮᱛ ᱟᱨ ᱠᱨᱩᱥ ᱛᱮ ᱵᱮᱨᱮᱫ ᱨᱩᱣᱟᱹᱲ ᱨᱮᱭᱟᱜ ᱢᱚᱦᱤᱢᱟ ᱨᱮᱞᱮ ᱥᱮᱴᱮᱨᱚᱜ, ᱤᱱᱤ ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ᱾ ᱟᱢᱮᱱ᱾ ᱟᱵᱚᱨᱮᱱ ᱵᱷᱟᱹᱞᱟᱹᱭ ᱠᱚ ᱞᱟᱹᱜᱤᱫ ᱫᱮᱵᱚᱱ ᱠᱚᱭᱟ᱾ ᱮ ᱯᱨᱚᱵᱷᱩ, ᱟᱢᱟᱜ ᱧᱩᱛᱩᱢ ᱤᱭᱟᱹᱛᱮ ᱫᱟᱭᱟ ᱠᱟᱛᱮ ᱟᱞᱮᱨᱮᱱ ᱥᱟᱱᱟᱢ ᱵᱷᱟᱹᱞᱟᱹᱭ ᱠᱚ ᱡᱟᱭᱡᱩᱜᱽ ᱡᱤᱭᱚᱱ ᱮᱢᱟ ᱠᱚᱢ᱾ ᱟᱢᱮᱱ᱾ ᱥᱟᱯᱷᱟ ᱥᱮᱸᱜᱮᱞ ᱨᱮᱱ ᱠᱚ ᱤᱥᱥᱚᱨᱟᱜ ᱫᱟᱭᱟᱛᱮ ᱥᱩᱞᱩᱠ ᱛᱮᱠᱚ ᱡᱤᱨᱟᱹᱣ ᱡᱚᱝ ᱢᱟ᱾ ᱮ ᱯᱨᱚᱵᱷᱩ, ᱡᱟᱭᱡᱩᱜᱽ ᱡᱤᱨᱟᱹᱣ ᱮᱢᱟ ᱠᱚᱢ ᱟᱨ ᱡᱟᱭᱡᱩᱜᱽ ᱢᱟᱨᱥᱟᱞ ᱩᱱᱠᱩ ᱨᱮ ᱡᱷᱟᱞᱠᱟᱜ ᱢᱟ᱾ ᱟᱢᱮᱱ᱾ ᱮ ᱵᱮᱜᱚᱨ ᱠᱟᱹᱭᱛᱮ ᱜᱟᱲᱦᱟᱣ ᱞᱮᱱ ᱢᱟᱹᱨᱤᱭᱟᱹ, ᱟᱞᱮ ᱟᱢ ᱴᱷᱮᱱ ᱞᱮ ᱱᱮᱦᱚᱨᱚᱜ ᱠᱟᱱ ᱦᱚᱲ ᱠᱚ ᱠᱚᱭ ᱥᱚᱦᱚᱫ ᱟᱞᱮ ᱢᱮ᱾ ᱮ ᱤᱥᱥᱚᱨ ᱨᱮᱱ ᱡᱚᱛᱚ ᱫᱩᱛ ᱟᱨ ᱥᱚᱱᱚᱛ ᱦᱚᱲ ᱠᱚ, ᱠᱚᱭ ᱟᱞᱮ ᱯᱮ᱾ ᱮ ᱯᱨᱚᱵᱷᱩ ᱡᱤᱥᱩ, ᱵᱷᱳᱨ ᱟᱞᱮ ᱢᱮ᱾ ᱡᱚᱛᱚ ᱵᱟᱹᱲᱤᱡᱟᱜ ᱠᱷᱚᱱ ᱫᱮ ᱵᱟᱧᱪᱟᱣ ᱞᱮᱢ ᱟᱨ ᱡᱟᱭᱡᱩᱜᱽ ᱡᱤᱭᱚᱱ ᱨᱮ ᱥᱮᱴᱮᱨ ᱞᱮᱢ᱾ ᱟᱢᱮᱱ᱾ ᱡᱚᱢ ᱞᱟᱦᱟᱨᱮ ᱠᱚᱭ᱾ ᱮ ᱯᱨᱚᱵᱷᱩ, ᱵᱷᱳᱨ ᱟᱞᱮ ᱢᱮ ᱟᱨ ᱟᱢᱟᱜ ᱫᱟᱭᱟᱛᱮ ᱧᱟᱢ ᱞᱟᱹᱜᱤᱫᱚᱜ ᱠᱟᱱ ᱱᱚᱣᱟ ᱠᱚ ᱫᱟᱱ ᱦᱚᱸ ᱵᱷᱳᱨᱟᱜ ᱢᱮ, ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ᱾ ᱟᱢᱮᱱ᱾ ᱡᱚᱢ ᱛᱟᱭᱚᱢ ᱠᱚᱭ᱾ ᱮ ᱥᱟᱱᱟᱢ ᱫᱟᱲᱮᱭᱟᱱ ᱤᱥᱥᱚᱨ, ᱟᱢᱟᱜ ᱫᱟᱭᱟᱛᱮ ᱚᱠᱟ ᱠᱚ ᱫᱟᱱ ᱞᱮ ᱧᱟᱢ ᱠᱮᱫ, ᱚᱱᱟ ᱠᱚ ᱟᱨ ᱡᱚᱛᱚ ᱵᱷᱟᱹᱞᱟᱹᱭ ᱞᱟᱹᱜᱤᱫ ᱜᱩᱱ ᱞᱮ ᱢᱟᱱᱟᱣᱮᱫ ᱛᱟᱢᱟ, ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ᱾ ᱟᱢᱮᱱ᱾ ᱠᱟᱹᱢᱤ ᱞᱟᱦᱟᱨᱮ ᱠᱚᱭ᱾ ᱮ ᱯᱨᱚᱵᱷᱩ, ᱱᱮᱦᱚᱨᱟᱢ ᱠᱟᱱᱟᱞᱮ, ᱟᱢᱟᱜ ᱥᱟᱹᱦᱟᱹᱭ ᱫᱚ ᱠᱟᱹᱢᱤ ᱮᱦᱚᱵ ᱞᱟᱹᱜᱤᱫ ᱥᱟᱨᱵᱷᱟᱨᱟᱣ ᱟᱞᱮ ᱢᱟ ᱟᱨ ᱚᱱᱟ ᱯᱩᱨᱟᱹᱣ ᱞᱟᱹᱜᱤᱫ ᱛᱮ ᱜᱚᱲᱚ ᱟᱞᱮ ᱢᱟ, ᱟᱨ ᱥᱤ ᱥᱟᱹᱴᱩ ᱵᱷᱟᱜᱮ ᱠᱟᱹᱢᱤ ᱥᱮᱡ ᱛᱮᱭᱮ ᱩᱥᱠᱩᱨ ᱞᱮᱢᱟ᱾ ᱟᱞᱮᱨᱮᱱ ᱯᱨᱚᱵᱷᱩ ᱡᱤᱥᱩ ᱠᱷᱨᱤᱥᱴ ᱦᱚᱛᱮᱛᱮ, ᱟᱢᱮᱱ᱾ ᱟᱹᱭᱩᱵ ᱠᱚᱭᱡᱚᱝ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱮ ᱤᱧᱨᱮᱱ ᱤᱥᱥᱚᱨ, ᱤᱧ ᱫᱚᱧ ᱯᱟᱹᱛᱭᱟᱹᱣ ᱠᱟᱱᱟ, ᱟᱢ ᱫᱚ ᱱᱚᱰᱮ ᱢᱮᱱᱟᱢᱟ᱾ ᱤᱧ ᱫᱚ ᱜᱚᱴᱟ ᱚᱱᱛᱚᱨ ᱛᱮᱧ ᱫᱩᱞᱟᱹᱲᱮᱫ ᱢᱮ ᱠᱟᱱᱟ ᱟᱨᱤᱧ ᱥᱮᱣᱟᱣᱟᱢ ᱠᱟᱱᱟ᱾ ᱟᱢᱮᱢ ᱮᱢᱟ ᱠᱟᱣᱫᱤᱧ ᱡᱚᱛᱚ ᱵᱷᱟᱹᱜᱤᱭᱟᱜ ᱤᱭᱟᱹᱛᱮ, ᱟᱨ ᱟᱥᱚᱠᱟᱭᱛᱮ ᱛᱤᱦᱤᱧ ᱟᱢ ᱴᱷᱮᱱ ᱠᱷᱚᱱᱤᱧ ᱧᱟᱢ ᱟᱠᱟᱫ ᱵᱷᱟᱹᱜᱤᱭᱟᱜ ᱤᱭᱟᱹᱛᱮᱧ ᱥᱟᱨᱦᱟᱣᱮᱫ ᱢᱮ ᱠᱟᱱᱟ᱾ ᱮ ᱡᱚᱛᱚ ᱥᱚᱱᱚᱛ ᱦᱚᱲ ᱠᱚ, ᱤᱧ ᱥᱟᱶᱛᱮ ᱤᱥᱥᱚᱨᱟᱜ ᱫᱟᱭᱟ ᱥᱟᱨᱦᱟᱣ ᱯᱮ᱾ ᱮ ᱥᱚᱱᱚᱛ ᱟᱛᱢᱟ, ᱚᱠᱟ ᱠᱚ ᱠᱟᱹᱭ ᱛᱤᱦᱤᱧ ᱤᱧ ᱠᱟᱹᱭ ᱟᱠᱟᱫᱟ, ᱚᱱᱟ ᱠᱚ ᱫᱤᱥᱟᱹᱭ ᱞᱟᱹᱜᱤᱫ ᱢᱟᱨᱥᱟᱞᱟᱹᱧ ᱢᱮ, ᱟᱨ ᱚᱱᱟ ᱠᱚ ᱤᱭᱟᱹᱛᱮ ᱥᱟᱹᱨᱤ ᱠᱟᱥᱛᱟᱣ ᱫᱮ ᱤᱢᱟᱹᱧ ᱢᱮ᱾ ᱢᱤᱫ ᱜᱷᱟᱹᱲᱤ ᱛᱷᱤᱨ ᱠᱟᱛᱮ ᱢᱚᱱ ᱰᱩᱸᱰᱷᱟᱹᱣ ᱛᱟᱢ, ᱪᱮᱫ ᱠᱚᱢ ᱠᱟᱹᱭ ᱟᱠᱟᱫᱟ᱾ ᱤᱱᱟᱹ ᱠᱟᱛᱮ ᱠᱟᱥᱛᱟᱣ ᱠᱚᱭ ᱡᱚᱝ ᱨᱚᱲ ᱢᱮ᱾ ᱮ ᱥᱟᱱᱟᱢ ᱫᱟᱲᱮᱭᱟᱱ ᱤᱥᱥᱚᱨ, ᱢᱮᱫ ᱨᱮᱭᱟᱜ ᱯᱤᱯᱱᱤᱡ ᱞᱮᱠᱟ ᱦᱚᱨᱦᱚᱭᱤᱧ ᱢᱮ, ᱟᱨ ᱟᱢᱟᱜ ᱯᱷᱟᱹᱠᱲᱟᱹᱜ ᱩᱢᱩᱞ ᱨᱮ ᱜᱩᱝᱞᱩᱫᱤᱧ ᱢᱮ᱾ ᱛᱤᱦᱤᱧ ᱧᱤᱫᱟᱹ ᱥᱟᱱᱟᱢ ᱵᱟᱹᱲᱤᱡ ᱠᱷᱚᱱ ᱫᱚᱜᱮᱧ ᱢᱮ, ᱟᱨ ᱡᱟᱹᱯᱤᱫ ᱚᱠᱛᱮ ᱨᱮ ᱨᱩᱠᱷᱤᱭᱟᱹᱧ ᱢᱮ, ᱡᱮᱢᱚᱱ ᱡᱤᱥᱩ ᱠᱷᱨᱤᱥᱴ ᱥᱟᱶᱛᱮ ᱡᱟᱜᱽᱣᱟᱨ ᱛᱮᱧ ᱛᱟᱦᱮᱱ ᱟᱨ ᱠᱷᱩᱞᱟᱹᱥᱟ ᱛᱮᱧ ᱡᱟᱹᱯᱤᱫ ᱡᱚᱝ᱾ ᱮ ᱵᱷᱟᱹᱜᱤ ᱡᱤᱥᱩ, ᱤᱧ ᱫᱚ ᱤᱧᱟᱹᱜ ᱟᱛᱢᱟ ᱟᱢᱟᱜ ᱛᱤ ᱨᱮᱧ ᱡᱤᱢᱟᱹᱭᱮᱫ ᱠᱟᱱᱟ᱾ ᱫᱟᱭᱟ ᱠᱟᱛᱮ ᱚᱱᱟ ᱟᱛᱟᱝ ᱢᱮ᱾ ᱮ ᱥᱚᱱᱚᱛ ᱢᱟᱹᱨᱤᱭᱟᱹ, ᱮᱸᱜᱟᱹᱧ ᱦᱩᱭᱩᱜ ᱢᱮ᱾ ᱮ ᱤᱧᱨᱮᱱ ᱵᱷᱟᱹᱜᱤ ᱦᱚᱨᱦᱚᱭᱤᱡ ᱫᱩᱛ, ᱱᱚᱣᱟ ᱧᱤᱫᱟᱹ ᱵᱷᱳᱨ ᱛᱟᱹᱱᱠᱷᱤᱭᱤᱧ ᱢᱮ᱾ ᱮ ᱥᱚᱱᱚᱛ ᱰᱟᱺᱜᱩᱣᱟᱹ ᱢᱟᱹᱨᱤᱭᱟᱹ, ᱥᱚᱱᱚᱛ ᱡᱳᱥᱮᱯ ᱟᱨ ᱥᱮᱨᱢᱟ ᱨᱮᱱ ᱡᱚᱛᱚ ᱫᱩᱛ ᱟᱨ ᱥᱚᱱᱚᱛ ᱦᱚᱲ ᱠᱚ, ᱠᱚᱭᱟᱹᱧ ᱯᱮ, ᱡᱮᱢᱚᱱ ᱤᱧ ᱫᱚ ᱱᱚᱣᱟ ᱧᱤᱫᱟᱹ ᱥᱟᱱᱟᱢ ᱠᱟᱹᱭ ᱟᱨ ᱵᱟᱹᱲᱤᱡ ᱠᱷᱚᱱᱤᱧ ᱵᱟᱧᱪᱟᱣ᱾ ᱥᱟᱯᱷᱟ ᱥᱮᱸᱜᱮᱞ ᱨᱮᱱ ᱠᱚ ᱤᱥᱥᱚᱨᱟᱜ ᱫᱟᱭᱟᱛᱮ ᱥᱩᱞᱩᱠ ᱛᱮᱠᱚ ᱡᱤᱨᱟᱹᱜ ᱢᱟ᱾ ᱮ ᱯᱨᱚᱵᱷᱩ, ᱡᱟᱭᱡᱩᱜᱽ ᱡᱤᱨᱟᱹᱣ ᱮᱢᱟ ᱠᱚᱢ ᱟᱨ ᱡᱟᱭᱡᱩᱜᱽ ᱢᱟᱨᱥᱟᱞ ᱩᱱᱠᱩ ᱨᱮ ᱡᱷᱟᱞᱠᱟᱜ ᱢᱟ᱾ ᱟᱢᱮᱱ᱾ ᱤᱥᱟᱹᱭ ᱦᱚᱲ ᱠᱚ ᱢᱤᱫᱚᱜ ᱞᱟᱹᱜᱤᱫ ᱠᱚᱭ᱾ ᱮ ᱯᱨᱚᱵᱷᱩ ᱡᱤᱥᱩ ᱠᱷᱨᱤᱥᱴ, ᱟᱢ ᱫᱚ ᱫᱩᱠ ᱡᱚᱢ ᱞᱟᱦᱟᱨᱮ ᱟᱢᱨᱮᱱ ᱪᱮᱞᱟ ᱠᱚ ᱢᱤᱫᱚᱜ ᱞᱟᱹᱜᱤᱫ ᱛᱮᱢ ᱠᱚᱭ ᱠᱮᱫᱟ᱾ ᱮ ᱵᱟᱵᱟ, ᱥᱟᱱᱟᱢ ᱠᱚᱠᱚ ᱢᱤᱫᱚᱜ ᱢᱟ, ᱪᱮᱫ ᱞᱮᱠᱟ ᱟᱢ ᱫᱚ ᱤᱧ ᱨᱮ ᱢᱮᱱᱟᱢᱟ ᱟᱨ ᱤᱧ ᱫᱚ ᱟᱢ ᱨᱮ, ᱚᱱᱠᱟ ᱞᱮᱠᱟ ᱱᱩᱠᱩ ᱦᱚᱸ ᱟᱞᱟᱝ ᱨᱮᱠᱚ ᱢᱤᱫᱚᱜ ᱢᱟ, ᱡᱮᱢᱚᱱ ᱫᱷᱟᱹᱨᱛᱤ ᱨᱮᱱ ᱠᱚ ᱯᱟᱹᱛᱭᱟᱹᱣ ᱟᱢ ᱫᱚ ᱤᱧᱮᱢ ᱠᱩᱞ ᱟᱠᱟᱫᱤᱧᱟ ᱢᱮᱱᱛᱮ᱾ ᱟᱢᱟᱜ ᱫᱷᱚᱨᱚᱢ ᱥᱮᱱᱟᱜ ᱠᱟᱱ ᱠᱚᱣᱟᱜ ᱟᱭᱢᱟ ᱞᱮᱠᱟᱱ ᱵᱷᱤᱱᱟᱹ ᱵᱷᱤᱱᱤ ᱫᱟᱭᱟᱛᱮ ᱵᱮᱸᱜᱮᱫ ᱟᱜ ᱢᱮ, ᱟᱨ ᱢᱟᱱᱣᱟ ᱠᱚᱣᱟᱜ ᱵᱟᱹᱰᱟᱹᱭ ᱟᱨ ᱥᱟᱭᱛᱟᱱᱟᱜ ᱫᱷᱳᱠᱟᱵᱟᱡᱽ ᱛᱮ ᱟᱢᱨᱮᱱ ᱯᱚᱨᱡᱟ ᱯᱟᱲᱟᱣ ᱠᱟᱣᱟᱫ ᱠᱚ ᱚᱞᱮᱠᱷᱟ ᱜᱷᱟᱣ ᱠᱚᱫᱚ ᱵᱩᱜᱤ ᱚᱪᱚᱭ ᱢᱮ᱾ ᱤᱥᱟᱹᱭ ᱦᱚᱲ ᱠᱚᱣᱟᱜ ᱡᱩᱫᱟᱹ ᱡᱩᱫᱟᱹ ᱫᱚᱞ ᱟᱨ ᱫᱷᱚᱨᱚᱢ ᱵᱷᱮᱜᱟᱨᱟᱜ ᱫᱮᱣᱟᱞ ᱫᱚ ᱵᱷᱤᱸᱫᱟᱹᱲ ᱚᱪᱚᱭ ᱞᱟᱹᱜᱤᱫ ᱫᱟᱭᱟᱜ ᱢᱮ᱾ ᱚᱱᱠᱟᱱ ᱠᱚᱣᱟᱜ ᱟᱛᱢᱟ ᱫᱟᱭᱟᱛᱮ ᱵᱮᱸᱜᱮᱫᱟᱜ ᱢᱮ᱾ ᱩᱱᱠᱩ ᱫᱚ ᱡᱟᱱᱟᱢ ᱠᱷᱚᱱ ᱜᱮ ᱚᱱᱠᱟᱱ ᱫᱷᱚᱨᱚᱢ ᱨᱮᱱ ᱠᱟᱱ ᱠᱚ, ᱚᱱᱮ ᱚᱠᱟ ᱟᱢ ᱴᱷᱮᱱ ᱠᱷᱚᱱ ᱫᱚ ᱵᱟᱝ ᱩᱰᱩᱠ ᱟᱠᱟᱱ, ᱢᱮᱱᱠᱷᱟᱱ ᱢᱟᱱᱣᱟ ᱠᱚ ᱦᱚᱛᱮᱛᱮ ᱦᱩᱭ ᱟᱠᱟᱱ᱾ ᱥᱟᱱᱟᱢ ᱢᱟᱱᱣᱟ ᱠᱚ ᱪᱮᱫ ᱟᱠᱚ ᱢᱮ, ᱥᱚᱱᱚᱛ ᱯᱟᱛᱨᱟᱥᱟᱜ ᱟᱥᱚᱞ ᱫᱩᱲᱩᱵᱟᱜ ᱟᱨ ᱨᱳᱢ ᱨᱮᱭᱟᱜ ᱜᱤᱨᱡᱟᱹ ᱫᱚ ᱤᱥᱟᱹᱭ ᱠᱚᱣᱟᱜ ᱛᱷᱚᱞ ᱟᱨ ᱢᱩᱞ ᱡᱟᱭᱜᱟ ᱠᱟᱱᱟ ᱢᱮᱱᱛᱮ᱾ ᱩᱱᱠᱩᱣᱟᱜ ᱢᱚᱱ ᱱᱚᱣᱟᱭ ᱦᱤᱲᱤᱧ ᱟᱠᱟᱫ ᱥᱟᱹᱨᱤᱭᱟᱜ ᱛᱮᱫ ᱟᱸᱜᱚᱪ ᱞᱟᱹᱜᱤᱫ ᱫᱮ ᱛᱮᱭᱟᱨ ᱢᱮ᱾ ᱢᱮᱛᱟᱜ ᱢᱮ, ᱫᱷᱚᱨᱚᱢ ᱯᱟᱯᱟ ᱫᱚ ᱟᱢᱨᱮᱱ ᱵᱟᱫᱞᱤ ᱠᱟᱱᱟᱭ ᱟᱨ ᱫᱷᱚᱨᱚᱢ ᱠᱟᱛᱷᱟ ᱨᱮ ᱩᱱᱤᱭᱟᱜ ᱦᱩᱠᱩᱢ ᱢᱟᱱᱟᱣ ᱛᱮ ᱟᱢᱟᱜ ᱦᱩᱠᱩᱢ ᱜᱮᱠᱚ ᱢᱟᱱᱟᱣᱮᱫ ᱠᱟᱱᱟ᱾ ᱪᱮᱫ ᱞᱮᱠᱟ ᱥᱮᱨᱢᱟ ᱨᱮ ᱥᱚᱱᱚᱛ ᱠᱚᱣᱟᱜ ᱮᱠᱮᱱ ᱢᱤᱫ ᱫᱚᱞ ᱢᱮᱱᱟᱜᱼᱟ, ᱚᱱᱠᱟ ᱜᱮ ᱱᱚᱣᱟ ᱫᱷᱟᱹᱨᱛᱤ ᱨᱮᱦᱚᱸ ᱟᱢᱟᱜ ᱥᱚᱱᱚᱛ ᱧᱩᱛᱩᱢ ᱟᱸᱜᱚᱪᱮᱫ ᱟᱨ ᱚᱱᱟ ᱥᱟᱨᱦᱟᱣᱮᱫ ᱠᱟᱱ ᱠᱚᱣᱟᱜ ᱮᱠᱮᱱ ᱢᱤᱫ ᱫᱚᱞ ᱜᱮ ᱦᱩᱭᱩᱜ ᱢᱟ᱾ ᱟᱢᱮᱱ᱾ ᱵᱤᱰᱟᱹᱣ ᱚᱪᱚᱜ ᱡᱚᱠᱷᱮᱡ ᱠᱚᱭ, ᱮ ᱯᱨᱚᱵᱷᱩ, ᱤᱧ ᱨᱮᱱ ᱵᱟᱵᱟᱧᱪᱟᱣᱤᱡ, ᱚᱠᱟᱨᱮ ᱢᱮᱱᱟᱢᱟ? ᱮ ᱵᱷᱟᱜᱮ ᱡᱤᱥᱩ, ᱚᱠᱟᱭᱮᱱᱟᱢ? ᱧᱮᱞ ᱢᱮ, ᱫᱷᱟᱹᱨᱛᱤ, ᱥᱟᱭᱛᱟᱱ ᱟᱨ ᱦᱚᱲᱢᱚ ᱤᱧ ᱛᱩᱞᱩᱡ ᱪᱮᱫ ᱞᱮᱠᱟ ᱠᱚ ᱞᱟᱹᱲᱦᱟᱹᱭ ᱠᱟᱱᱟ᱾ ᱤᱧ ᱫᱚ ᱱᱟᱥᱮᱱᱟᱜ ᱜᱟᱱ ᱵᱟᱹᱧ ᱧᱩᱨᱩᱜ ᱠᱟᱱᱟ᱾ ᱮ ᱯᱨᱚᱵᱷᱩ, ᱦᱤᱡᱩᱜ ᱢᱮ ᱟᱨ ᱵᱟᱹᱭᱨᱤ ᱠᱷᱚᱱ ᱵᱟᱧᱪᱟᱣᱤᱧ ᱢᱮ, ᱵᱟᱝᱠᱷᱟᱱ ᱠᱷᱟᱹᱴᱤ ᱜᱮ ᱦᱟᱨᱮᱧᱟ᱾ ᱮ ᱟᱹᱰᱤ ᱫᱩᱞᱟᱹᱲᱤᱭᱟᱹ ᱡᱤᱥᱩ, ᱮᱠᱟᱞ ᱟᱞᱚᱢ ᱵᱟᱹᱜᱤᱭᱟᱹᱧᱟ᱾ ᱤᱧᱟᱜ ᱟᱛᱢᱟ ᱵᱤᱪᱠᱚᱢ ᱥᱚᱱᱚᱛ ᱠᱟᱜ ᱢᱮ, ᱡᱮᱢᱚᱱ ᱠᱟᱹᱭᱛᱮ ᱟᱞᱚᱧ ᱫᱟᱜᱚᱜ᱾ ᱟᱢ ᱜᱮ ᱤᱧᱟᱜ ᱱᱤᱡᱚᱨᱮᱢ ᱵᱟᱰᱟᱭ ᱠᱟᱱᱟ, ᱚᱱᱟ ᱤᱭᱟᱹᱛᱮ ᱟᱢ ᱴᱷᱮᱱᱤᱧ ᱫᱟᱹᱲ ᱟᱹᱜᱩᱭᱮᱫ ᱠᱟᱱᱟ᱾ ᱟᱨ ᱤᱧᱟᱜ ᱚᱱᱛᱚᱨ ᱠᱷᱚᱱ ᱱᱚᱣᱟ ᱦᱚᱦᱚ ᱩᱰᱩᱠᱚᱜ ᱠᱟᱱᱟ, ᱜᱚᱲᱚᱣᱟᱹᱧ ᱢᱮ, ᱮ ᱡᱤᱥᱩ, ᱫᱮ ᱜᱚᱲᱚᱣᱟᱹᱧ ᱢᱮ᱾ ᱚᱠᱟ ᱫᱩᱞᱟᱹᱲ ᱤᱭᱟᱹᱛᱮ ᱟᱢ ᱫᱚᱢ ᱛᱚᱞ ᱚᱪᱚ ᱞᱮᱱ ᱟᱨ ᱠᱩᱨᱩᱥ ᱨᱮᱢ ᱜᱚᱡ ᱚᱪᱚ ᱞᱮᱱ, ᱚᱱᱟ ᱦᱚᱛᱮᱛᱮ ᱠᱟᱹᱭ ᱨᱮᱭᱟᱜ ᱜᱩᱞᱟᱹᱢ ᱠᱷᱚᱱ ᱪᱷᱟᱰᱟᱣᱤᱧ ᱢᱮ ᱟᱨ ᱵᱟᱹᱭᱨᱤ ᱠᱚᱣᱟᱜ ᱥᱟᱱᱟᱢ ᱡᱷᱟᱹᱞᱤ ᱟᱨ ᱞᱟᱹᱲᱦᱟᱹᱭ ᱠᱷᱚᱱ ᱵᱟᱧᱪᱟᱣᱤᱧ ᱢᱮ᱾ ᱟᱢᱮᱱ᱾ ᱥᱞᱳᱠ ᱱᱤᱨᱟᱹᱭ ᱞᱟᱹᱜᱤᱫ ᱠᱚᱭ᱾ ᱮ ᱯᱨᱚᱵᱷᱩ, ᱫᱟᱭᱟ ᱠᱟᱛᱮ ᱟᱢᱟᱜ ᱥᱞᱳᱠ ᱨᱮᱱ ᱯᱚᱯᱚᱨᱪᱟᱨᱤᱡ ᱦᱩᱭ ᱚᱪᱚᱭᱤᱧ ᱢᱮ᱾ ᱚᱠᱟᱨᱮ ᱦᱤᱯᱤᱥᱠᱟᱹ ᱦᱩᱭᱩᱜ ᱠᱟᱱᱟ, ᱚᱸᱰᱮ ᱫᱚ ᱫᱩᱯᱞᱟᱹᱲᱤᱧ ᱦᱩᱭ ᱚᱪᱚᱭᱟ᱾ ᱚᱠᱟᱨᱮ ᱫᱩᱥᱴᱟᱹᱢᱤ ᱢᱮᱱᱟᱜᱼᱟ, ᱚᱸᱰᱮ ᱜᱮ ᱵᱷᱟᱹᱞᱟᱹᱭᱤᱧ ᱠᱟᱹᱢᱤᱭᱟ᱾ ᱚᱠᱟᱨᱮ ᱵᱮᱯᱟᱹᱛᱭᱟᱹᱣ ᱢᱮᱱᱟᱜᱼᱟ, ᱚᱸᱰᱮ ᱫᱚ ᱯᱟᱹᱛᱭᱟᱹᱣᱤᱧ ᱡᱟᱱᱟᱢ ᱚᱪᱚᱭᱟ᱾ ᱚᱠᱟᱨᱮ ᱧᱩᱛ ᱢᱮᱱᱟᱜᱼᱟ, ᱚᱸᱰᱮ ᱜᱮ ᱢᱟᱨᱥᱟᱞᱤᱧ ᱟᱹᱜᱩᱭᱟ᱾ ᱚᱠᱟᱨᱮ ᱵᱷᱟᱵᱽᱱᱟ ᱢᱮᱱᱟᱜᱼᱟ, ᱚᱸᱰᱮ ᱫᱚ ᱨᱟᱹᱥᱠᱟᱹᱧ ᱦᱩᱭ ᱚᱪᱚᱭᱟ᱾ ᱮ ᱤᱧᱨᱮᱱ ᱥᱚᱱᱚᱛ ᱵᱟᱵᱟ, ᱱᱚᱝᱠᱟᱱ ᱥᱟᱹᱦᱟᱹᱭ ᱤᱢᱟᱹᱧ ᱢᱮ, ᱡᱮᱢᱚᱱ ᱤᱧ ᱫᱚ ᱡᱤᱣᱤ ᱨᱟᱲᱮᱡ ᱤᱧ ᱧᱟᱢ ᱤᱭᱟᱹᱛᱮ ᱡᱤᱣᱤ ᱨᱟᱲᱮᱡ ᱤᱧ ᱮᱢᱟ ᱠᱚ᱾ ᱤᱧ ᱟᱸᱜᱚᱪ ᱤᱭᱟᱹᱛᱮ ᱮᱴᱟᱜ ᱠᱚᱦᱚᱸᱧ ᱟᱛᱟᱝ ᱠᱚ᱾ ᱫᱩᱞᱟᱹᱲᱤᱧ ᱧᱟᱢ ᱤᱭᱟᱹᱛᱮ ᱫᱩᱞᱟᱹᱲᱤᱧ ᱮᱢᱟ ᱠᱚ᱾ ᱮᱱᱛᱮ ᱤᱧᱟᱹᱜ ᱥᱟᱱᱟᱢᱟᱜ ᱤᱧ ᱞᱩᱴ ᱚᱪᱚᱭ ᱛᱮᱜᱮ ᱤᱧ ᱫᱚ ᱟᱢᱤᱧ ᱧᱟᱢ ᱢᱮᱭᱟ᱾ ᱮᱴᱟᱜ ᱠᱚ ᱤᱠᱟᱹ ᱠᱟᱛᱮ ᱜᱮ ᱤᱠᱟᱹᱧ ᱧᱟᱢᱟ, ᱟᱨᱤᱧ ᱜᱚᱡ ᱞᱮᱱᱠᱷᱟᱱ ᱜᱮ ᱡᱟᱭᱡᱩᱜᱽ ᱡᱤᱭᱚᱱ ᱟᱹᱭᱫᱟᱹᱨᱤᱧ ᱧᱟᱢᱟ᱾ ᱢᱟᱹᱥᱤᱨᱮ ᱫᱩᱞᱟᱹᱲᱤᱭᱟᱹ, ᱵᱷᱤᱰᱤᱭᱳ ᱡᱩᱫᱤᱢ ᱠᱩᱥᱤᱭᱟᱫᱟ, ᱢᱤᱫᱴᱮᱱ ᱞᱟᱭᱤᱠ ᱢᱮ ᱟᱨ ᱠᱚᱢᱮᱱᱴ ᱨᱮ ᱟᱢᱟᱜ ᱢᱚᱱᱮᱨ ᱠᱟᱛᱷᱟ ᱚᱞ ᱢᱮ᱾ ᱵᱷᱤᱰᱤᱭᱳ ᱧᱮᱞ ᱠᱟᱛᱮ ᱪᱮᱫ ᱞᱮᱠᱟᱢ ᱟᱹᱭᱠᱟᱹᱣ ᱠᱮᱫᱟ ᱢᱮᱱᱛᱮ᱾ ᱱᱚᱝᱠᱟᱱ ᱵᱷᱤᱰᱤᱭᱳ ᱧᱮᱞ ᱞᱟᱹᱜᱤᱫ ᱛᱮ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱢᱮ ᱟᱨ ᱵᱮᱞ ᱜᱷᱟᱱᱴᱤ ᱦᱚᱸ ᱚᱱ ᱠᱟᱜ ᱢᱮ᱾ ᱡᱚᱠᱷᱚᱱ ᱱᱟᱣᱟ ᱵᱷᱤᱰᱤᱭᱳᱧ ᱟᱯᱞᱳᱰᱟ, ᱟᱹᱰᱤ ᱩᱥᱟᱹᱨᱟ ᱱᱳᱴᱤᱯᱷᱤᱠᱮᱥᱚᱱ ᱮᱢ ᱧᱟᱢᱟ᱾ ᱢᱩᱪᱟᱹᱫ ᱨᱮ ᱡᱚᱛᱚ ᱠᱚᱜᱮ ᱡᱤᱥᱩ ᱢᱟᱨᱟᱝ᱾